ᱜᱟᱛᱮ ᱠᱚ, ᱟᱢ ᱤᱭᱩᱴᱩᱵᱽ ᱨᱮ ᱥᱟᱠᱥᱮᱥ ᱥᱟᱱᱟᱭᱮᱫ ᱢᱮᱭᱟ, ᱛᱟᱦᱚᱞᱮ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱᱟ᱾ ᱟᱢ ᱴᱷᱤᱠ ᱵᱷᱤᱰᱤᱭᱳ ᱨᱮᱜᱮ ᱠᱞᱤᱠ ᱠᱟᱛᱮᱢ ᱦᱮᱡ ᱟᱠᱟᱱᱟ᱾ ᱛᱚᱵᱮ ᱧᱮᱞ ᱢᱮ ᱜᱟᱛᱮ ᱠᱚ, ᱤᱭᱩᱴᱩᱵᱽ ᱨᱮ ᱥᱟᱠᱥᱮᱥ ᱫᱚ ᱟᱹᱰᱤ ᱟᱭᱢᱟ ᱦᱚᱲ ᱜᱮ ᱧᱟᱢ ᱠᱟᱫᱟ ᱠᱚ ᱟᱨ ᱧᱟᱢ ᱤᱫᱤᱭᱮᱫ ᱜᱮᱭᱟ ᱠᱚ᱾ ᱡᱟᱦᱟᱸᱭ ᱠᱩᱨᱩᱢᱩᱴᱩ ᱤᱭᱩᱴᱩᱵᱽ ᱨᱮ ᱪᱷᱩᱴᱟᱹᱣ ᱠᱚᱜᱼᱟᱭ ᱥᱮ, ᱩᱱᱤ ᱫᱚ ᱤᱭᱩᱴᱩᱵᱽ ᱨᱮ ᱥᱟᱠᱥᱮᱥ ᱧᱟᱢ ᱜᱮᱭᱟ, ᱚᱠᱚᱭ ᱦᱚᱸ ᱩᱱᱤ ᱫᱚ ᱥᱟᱠᱥᱮᱥ ᱠᱷᱚᱱ ᱵᱟᱭ ᱟᱴᱠᱟᱣ ᱫᱟᱲᱮᱭᱟᱭᱟ᱾ ᱛᱚ ᱟᱢ ᱦᱚᱸ ᱡᱩᱫᱤ ᱱᱤᱛᱚᱜ ᱠᱩᱨᱩᱢᱩᱴᱩ ᱪᱷᱩᱴᱟᱹᱣ ᱠᱟᱱᱟᱢ ᱥᱮ, ᱛᱟᱦᱚᱞᱮ ᱟᱢ ᱦᱚᱸ ᱨᱮᱜᱩᱞᱟᱨᱞᱤ ᱤᱭᱩᱴᱩᱵᱽ ᱨᱮ ᱠᱟᱹᱢᱤ ᱢᱮ᱾ ᱟᱢ ᱨᱮᱜᱩᱞᱟᱨᱞᱤ ᱟᱢ ᱡᱩᱫᱤ ᱤᱭᱩᱴᱩᱵᱽ ᱨᱮ ᱣᱟᱨᱠ ᱟᱢ ᱥᱮ, ᱛᱟᱦᱚᱞᱮ ᱟᱢ ᱤᱭᱩᱴᱩᱵᱽ ᱨᱮ ᱟᱢ ᱥᱟᱠᱥᱮᱥ ᱧᱟᱢ ᱫᱟᱲᱮᱭᱟᱜᱼᱟᱢ᱾ ᱥᱟᱠᱥᱮᱥ ᱧᱟᱢ ᱠᱷᱚᱱ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱤᱧᱟᱹᱜ ᱠᱟᱛᱷᱟ ᱫᱚ ᱵᱟᱝ ᱠᱟᱱᱟ᱾ ᱛᱚᱵᱮ ᱧᱮᱞ ᱢᱮ, ᱟᱢ ᱡᱩᱫᱤ ᱮᱵᱷᱨᱤ ᱰᱮ ᱰᱮᱞᱤᱢ ᱪᱮᱥᱴᱟᱭᱟ ᱥᱮ ᱰᱮᱞᱤᱢ ᱴᱨᱟᱭᱟᱢ ᱥᱮ, ᱛᱟᱦᱚᱞᱮ ᱟᱢ ᱤᱭᱩᱴᱩᱵᱽ ᱨᱮᱫᱚ ᱥᱟᱠᱥᱮᱥᱚᱜ ᱟᱢ᱾ ᱟᱨ ᱤᱭᱩᱴᱩᱵᱽ ᱨᱮ ᱟᱢ ᱡᱚᱠᱷᱚᱱ ᱜᱮᱢ ᱠᱟᱹᱢᱤᱭᱟ ᱥᱮ, ᱠᱟᱹᱢᱤ ᱠᱟᱹᱢᱤ ᱛᱮ ᱟᱢᱟᱜ ᱱᱚᱞᱮᱡᱽ, ᱚᱵᱷᱤᱜᱽᱜᱚᱛᱟ ᱦᱚᱸ, ᱮᱠᱥᱯᱤᱨᱤᱭᱮᱱᱥ ᱦᱚᱸ ᱡᱷᱚᱛᱚ ᱜᱮ ᱵᱟᱲᱟᱜ ᱛᱟᱢᱟ᱾ ᱟᱨ ᱵᱟᱲᱟᱜ ᱛᱟᱢ ᱠᱷᱟᱹᱛᱤᱨ ᱛᱮ ᱟᱢ ᱤᱭᱩᱴᱩᱵᱽ ᱨᱮ ᱟᱢᱟᱜ ᱮᱠᱥᱯᱤᱨᱤᱭᱮᱱᱥ ᱛᱮ ᱛᱚᱠᱷᱚᱱ ᱟᱢᱮᱢ ᱵᱷᱤᱰᱤᱭᱳᱢ ᱵᱮᱱᱟᱣᱟ ᱥᱮ, ᱛᱚᱵᱮ ᱤᱭᱩᱴᱩᱵᱽ ᱨᱮ ᱚᱠᱚᱭ ᱛᱤᱱᱟᱹᱜ ᱥᱚᱢᱚᱭ ᱵᱤᱛᱟᱹᱣ ᱠᱟᱫᱟ ᱥᱮ ᱚᱠᱚᱭ ᱛᱤᱱᱟᱹᱜ ᱥᱚᱢᱚᱭ ᱠᱟᱴᱟᱣ ᱠᱟᱫᱟ, ᱩᱱᱤ ᱜᱮ ᱤᱭᱩᱴᱩᱵᱽ ᱨᱮ ᱥᱟᱠᱥᱮᱥ ᱠᱟᱱᱟ᱾ ᱚᱠᱚᱭ ᱤᱭᱩᱴᱩᱵᱽ ᱨᱮ ᱛᱤᱱᱟᱹᱜ ᱥᱚᱢᱚᱭ ᱵᱤᱛᱟᱹᱣ ᱠᱟᱫᱟᱭ, ᱩᱱᱤ ᱜᱮ ᱤᱭᱩᱴᱩᱵᱽ ᱨᱮ ᱟᱹᱰᱤ ᱞᱚᱜᱚᱱ ᱜᱮ, ᱢᱟᱱᱮ, ᱟᱭᱟᱜ ᱪᱮᱱᱮᱞ ᱠᱚ ᱛᱤᱸᱜᱩ ᱠᱟᱜ ᱛᱟᱭᱟ, ᱵᱷᱤᱰᱤᱭᱳ ᱠᱚᱦᱚᱸ ᱨᱮᱝᱠ ᱠᱟᱜ ᱛᱟᱭᱟ ᱟᱹᱰᱤ ᱞᱚᱜᱚᱱ ᱜᱮ᱾ ᱛᱚᱵᱮ ᱧᱮᱞ ᱢᱮ, ᱟᱢ ᱤᱭᱩᱴᱩᱵᱽ ᱨᱮ ᱡᱩᱫᱤ ᱢᱤᱫ ᱫᱤᱱ ᱨᱮ ᱦᱤᱡᱩᱜ ᱟᱢ, ᱵᱟᱨᱥᱤᱧ ᱨᱮ, ᱢᱤᱫ ᱢᱟᱥ, 2 ᱢᱟᱥ ᱮᱢ ᱠᱟᱹᱢᱤᱭᱟ, ᱛᱟᱨᱯᱚᱨᱮ ᱤᱭᱩᱴᱩᱵᱽ ᱟᱲᱟᱜ ᱜᱤᱰᱤᱭᱟᱢ, ᱤᱭᱩᱴᱩᱵᱽ ᱫᱚ ᱤᱧᱟᱹᱜ ᱫᱚ, ᱤᱧ ᱞᱟᱹᱜᱤᱫ ᱫᱚ ᱵᱟᱝ ᱠᱟᱱᱟ, ᱤᱭᱩᱴᱩᱵᱽ ᱨᱮ ᱤᱧ ᱫᱚ ᱥᱟᱠᱥᱮᱥ ᱵᱟᱝ ᱧᱟᱢ, ᱤᱧ ᱤᱭᱩᱴᱩᱵᱽ ᱨᱮᱫᱚ ᱚᱥᱚᱯᱷᱚᱞᱚᱜ ᱠᱟᱱᱟ ᱥᱮ ᱟᱱᱥᱟᱠᱥᱮᱥᱚᱜ ᱠᱟᱱᱟ, ᱟᱢ ᱚᱱᱟ ᱠᱚ ᱞᱟᱹᱭ ᱞᱮᱠᱷᱟᱱ ᱵᱟᱝ ᱜᱟᱱᱚᱜᱼᱟ᱾ ᱛᱚᱵᱮ ᱤᱭᱩᱴᱩᱵᱽ ᱨᱮ ᱩᱱᱤ ᱜᱮ ᱴᱤᱠᱟᱹᱣ ᱢᱮᱱᱟᱭᱟ, ᱚᱠᱚᱭ ᱤᱭᱩᱴᱩᱵᱽ ᱵᱟᱭ ᱟᱲᱟᱜ ᱜᱤᱰᱤ ᱠᱟᱫᱟ, ᱤᱭᱩᱴᱩᱵᱽ ᱨᱮ ᱮᱵᱷᱨᱤᱰᱮ ᱜᱮ ᱠᱟᱹᱢᱤ ᱟᱨ ᱠᱟᱹᱢᱤ ᱞᱮᱠᱟ ᱜᱮ ᱢᱮᱱᱟᱭᱟ᱾ ᱛᱚᱵᱮ ᱤᱭᱩᱴᱩᱵᱽ ᱨᱮ ᱥᱟᱯᱳᱨᱴ ᱧᱟᱢ ᱪᱟᱦᱮ ᱵᱟᱭ ᱧᱟᱢ, ᱛᱚᱵᱮ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ ᱥᱮ ᱚᱱᱟ ᱠᱷᱟᱹᱛᱤᱨ ᱛᱮ ᱤᱧ ᱟᱯᱮᱧ ᱢᱮᱱ ᱟᱯᱮᱭᱟ ᱡᱮ ᱤᱭᱩᱴᱩᱵᱽ ᱨᱮ ᱡᱩᱫᱤ ᱟᱯᱮ ᱥᱟᱠᱥᱮᱥ ᱥᱟᱱᱟᱭᱮᱫ ᱯᱮᱭᱟ ᱥᱮ, ᱛᱟᱦᱚᱞᱮ ᱟᱯᱮ ᱚᱠᱚᱭ ᱮᱴᱟᱜ ᱦᱚᱲᱟᱜ ᱠᱟᱛᱷᱟ ᱦᱚᱸ ᱵᱟᱝ ᱟᱸᱡᱚᱢ ᱟᱯᱮ᱾ ᱟᱯᱮ ᱤᱭᱩᱴᱩᱵᱽ ᱨᱮ ᱠᱟᱹᱢᱤ ᱠᱟᱛᱮ ᱯᱮ, ᱟᱯᱮ ᱱᱤᱡᱮᱨᱟᱜ ᱤᱡᱽᱡᱚᱛ ᱦᱮᱡ ᱟᱠᱟᱱᱟ ᱯᱮ, ᱟᱯᱮ ᱱᱤᱡᱮᱨᱟᱜ ᱯᱟᱨᱥᱚᱱᱟᱞᱤᱴᱤ ᱫᱮᱠᱷᱟᱣ ᱯᱮ, ᱱᱤᱡᱮᱨᱟᱜ ᱠᱨᱤᱭᱮᱴᱤᱵᱷᱤᱴᱤ ᱫᱮᱠᱷᱟᱣ ᱯᱮ, ᱵᱷᱤᱰᱤᱭᱳ ᱟᱯᱞᱳᱰ ᱯᱮ, ᱚᱠᱟ ᱨᱤᱞᱮᱴᱮᱰ ᱠᱚᱱᱴᱮᱱᱴ ᱰᱟᱞᱟᱣ ᱫᱟᱯᱮ, ᱱᱚᱣᱟ ᱨᱤᱞᱮᱴᱮᱰ ᱠᱚᱱᱴᱮᱱᱴ ᱰᱟᱞᱟᱣ ᱯᱮ, ᱦᱚᱲ ᱠᱚ ᱮᱱᱴᱟᱨᱴᱮᱱᱢᱮᱱᱴ ᱠᱚᱣᱟ ᱯᱮ, ᱱᱚᱝᱠᱟ ᱨᱤᱞᱮᱴᱮᱰ ᱵᱷᱤᱰᱤᱭᱳ ᱜᱮ ᱟᱯᱞᱳᱰ ᱟᱯᱮ᱾